ᱡᱚᱦᱟᱨ᱾ ᱤᱧᱟᱹᱜ ᱧᱩᱛᱩᱢ ᱱᱚᱱᱫᱤᱱᱤ ᱦᱟᱸᱥᱫᱟ᱾ ᱟᱯᱮ ᱠᱚ ᱥᱟᱢᱟᱝ ᱨᱮ ᱤᱧ ᱢᱤᱫᱴᱟᱝ ᱚᱱᱚᱬᱦᱮ ᱤᱧ ᱟᱸᱡᱚᱢ ᱟᱯᱮ ᱠᱟᱱᱟ᱾ ᱚᱱᱚᱬᱦᱮ ᱫᱚ ᱦᱩᱭᱩᱜ ᱠᱟᱱᱟ 1855 ᱥᱟᱞ ᱨᱮᱭᱟᱜ ᱦᱩᱞ᱾ ᱦᱩᱞ, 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 ᱦᱩᱞ ᱥᱟᱹᱭ ᱟᱨ ᱦᱩᱞ᱾ ᱥᱤᱫᱩ ᱠᱟᱹᱱᱩ ᱠᱤᱱ ᱦᱚᱦᱚ ᱞᱮᱫᱟ ᱯᱷᱩᱨᱜᱟᱹᱞ ᱞᱟᱹᱜᱤᱫ ᱦᱩᱞ᱾ ᱤᱝᱨᱮᱡᱽ ᱠᱚᱣᱟᱜ ᱨᱚᱰᱚᱡ ᱠᱚᱪᱞᱚᱱ, ᱱᱟᱦᱟᱪᱟᱨ ᱪᱮᱛᱟᱱ ᱱᱟᱦᱟᱪᱟᱨ, ᱦᱚᱲᱢᱚ ᱪᱮᱛᱟᱱ ᱵᱮᱵᱟᱹᱲᱤᱡ ᱠᱟᱹᱢᱤ ᱵᱟᱝᱜᱮ ᱥᱟᱦᱟᱣ ᱞᱮᱱᱟ ᱵᱟᱨ ᱵᱟᱨ᱾ ᱢᱤᱫ ᱵᱷᱤᱴᱟᱹ ᱦᱟᱥᱟ ᱞᱟᱹᱜᱤᱫ, ᱢᱤᱫ ᱪᱩᱯᱩᱫ ᱫᱟᱠᱟ ᱞᱟᱹᱜᱤᱫ ᱦᱚᱠ ᱵᱟᱝ ᱛᱟᱦᱮᱸ ᱠᱟᱱᱟ᱾ ᱵᱟᱹᱭᱨᱤ ᱠᱚᱣᱟᱜ ᱨᱚᱰᱚᱡ ᱠᱚᱪᱞᱚᱱ ᱱᱚᱝᱠᱟ ᱜᱮ ᱡᱟᱱᱟᱢ ᱞᱮᱱᱟ᱾ ᱥᱮᱛᱟ ᱞᱮᱠᱟ ᱠᱚ ᱫᱚᱦᱚ ᱠᱮᱫ ᱵᱚᱱ ᱡᱟᱸᱜᱟ ᱞᱟᱛᱟᱨ ᱨᱮ, ᱩᱱ ᱦᱚᱸ ᱵᱟᱝ ᱛᱷᱤᱨ ᱞᱮᱱᱟ ᱟᱠᱚ ᱢᱚᱱᱮ ᱛᱟᱞᱟᱨᱮ᱾ ᱚᱲᱟᱜ ᱨᱮᱱᱟᱜ ᱞᱚᱴᱟ ᱵᱟᱹᱴᱤ ᱠᱷᱚᱱ, ᱥᱤᱢ ᱥᱩᱠᱨᱤ ᱟᱨᱮ ᱠᱷᱚᱱ ᱵᱮᱨᱮᱱ ᱵᱟᱝ ᱛᱟᱦᱮᱱ ᱠᱟᱱ ᱟᱹᱭᱫᱟᱹᱨ᱾ ᱥᱩᱠᱠᱚᱨ ᱟᱨ ᱢᱚᱦᱟᱡᱚᱱ ᱴᱷᱮᱱ ᱠᱩᱲᱟᱹᱭ ᱠᱟᱹᱢᱤ ᱵᱟᱝ ᱧᱟᱢ, ᱡᱟᱦᱟᱸ ᱛᱤᱱᱟᱹᱜ ᱧᱟᱢᱚᱜ ᱨᱮᱦᱚᱸ ᱡᱳᱨ ᱠᱟᱛᱮ ᱵᱚᱱ ᱨᱮᱨᱮᱡ᱾ ᱮᱨᱟ ᱩᱨᱩ ᱡᱟᱹᱛᱤ ᱫᱷᱚᱨᱚᱢ ᱱᱟᱥᱟᱣ ᱪᱟᱵᱟ ᱞᱮᱱ ᱠᱷᱟᱹᱛᱤᱨ ᱥᱤᱫᱩ ᱠᱟᱹᱱᱩ ᱞᱮᱠᱟ ᱵᱟᱭᱟᱨ ᱵᱟᱝ ᱵᱚᱱ ᱫᱟᱲᱮᱭᱟᱜ ᱫᱩᱲᱩᱵ ᱛᱷᱤᱨ᱾ ᱥᱟᱦᱟᱣ ᱵᱟᱝ ᱠᱚ ᱫᱟᱲᱮᱭᱟᱜ ᱫᱤᱱ ᱫᱤᱱ ᱪᱟᱹᱣ ᱠᱚᱪᱞᱚᱱ, ᱥᱟᱱᱛᱟᱲ ᱠᱚᱠᱚ ᱪᱟᱵᱟᱭᱮᱱ ᱵᱩᱡᱽ ᱧᱟᱢ ᱞᱮᱫᱟ ᱠᱚ ᱩᱱ ᱠᱷᱚᱱ᱾ ᱮᱦᱚᱵ ᱠᱮᱫᱟ ᱠᱚ ᱦᱩᱞ ᱥᱤᱫᱩ ᱠᱟᱹᱱᱩᱣᱟᱜ ᱟᱹᱭᱩᱨ ᱛᱮ᱾ ᱫᱤᱥᱚᱢ ᱫᱚ ᱫᱩᱞ ᱫᱩᱞ, ᱡᱩᱢᱤᱫ ᱮᱱᱟ ᱠᱚ ᱛᱤᱨᱞᱟᱹ ᱦᱚᱯᱚᱱ, ᱡᱩᱢᱤᱫ ᱮᱱᱟ ᱠᱚ ᱢᱩᱸᱰᱟᱹ ᱦᱮᱲᱮ᱾ ᱤᱝᱨᱮᱡᱽ ᱠᱚ ᱦᱟᱛᱟᱣ ᱠᱮᱫᱟ ᱟᱹᱭᱩᱨ ᱫᱚ ᱮᱦᱮᱲᱮ᱾ ᱟᱜ ᱥᱟᱨ ᱠᱟᱹᱯᱤ ᱴᱟᱸᱜᱟ ᱵᱚᱞᱞᱟᱞ ᱞᱟᱴᱷᱚᱲᱮᱱ ᱛᱮᱨᱟᱝ ᱠᱮᱫᱟ ᱠᱚ ᱤᱝᱨᱮᱡᱽ ᱪᱮᱛᱟᱱ᱾ ᱛᱤ ᱵᱟᱝ ᱛᱟᱭᱱᱚᱢ ᱞᱮᱱ ᱞᱟᱹᱲᱦᱟᱹᱭ ᱟᱨ ᱞᱟᱹᱲᱦᱟᱹᱭ, ᱡᱚᱨᱚᱜ ᱢᱟᱭᱟᱢ ᱵᱚᱦᱮᱞᱮᱱ ᱮᱱᱦᱚᱸ ᱥᱟᱱᱛᱟᱲ ᱵᱟᱹᱱᱩᱜ ᱵᱟᱹᱭ᱾ ᱵᱤᱨ ᱥᱤᱫᱩ ᱠᱚ ᱥᱟᱵ ᱠᱮᱫᱮᱭᱟ, ᱟᱠᱟ ᱠᱮᱫᱮᱭᱟ ᱠᱚ ᱫᱟᱨᱮ ᱨᱮ᱾ ᱠᱟᱹᱱᱦᱩ ᱪᱮᱛᱟᱱ ᱥᱤᱨᱤᱡ ᱠᱚᱭ ᱛᱟᱦᱮᱸᱭᱮᱱᱟ ᱜᱟᱹᱦᱤᱨ ᱨᱮ᱾ ᱜᱚᱡ ᱮᱱᱟ ᱠᱚ ᱟᱭᱢᱟ ᱤᱝᱨᱮᱡᱽ, ᱜᱚᱡ ᱮᱱᱟ ᱠᱚ ᱥᱟᱱᱛᱟᱲ, ᱮᱱᱦᱚᱸ ᱦᱩᱞ ᱫᱚ ᱵᱟᱝ ᱛᱷᱤᱨ ᱞᱮᱱᱟ, ᱛᱟᱦᱮᱸᱭᱮᱱ ᱜᱮᱭᱟ ᱞᱮᱛᱟᱲ᱾ ᱡᱚᱦᱟᱨ᱾